ᱵᱟᱝᱜᱮ ᱱᱟᱭ ᱯᱩᱸᱫᱤ ᱞᱤᱫᱤᱧ ᱤᱧ ᱫᱚ᱾ ᱥᱚᱦᱨᱟᱭ ᱥᱮᱨᱮᱧ ᱜᱮ ᱥᱮᱨᱮᱧ ᱜᱮᱭᱟ ᱠᱚ᱾ ᱟᱨ ᱚᱠᱟ ᱨᱮᱵᱚ ᱛᱟᱦᱮᱸ ᱨᱮᱛᱟᱜᱼᱟ ᱛᱚᱵᱮ? ᱚᱸᱰᱮ ᱵᱚ ᱛᱟᱦᱮᱸ ᱨᱮᱛᱟᱜᱼᱟ, ᱱᱟᱛᱮ ᱫᱚ ᱱᱟᱛᱮ ᱵᱚ ᱟᱹᱜᱩᱭᱟ᱾ ᱚᱸᱰᱮ ᱠᱷᱚᱱ ᱨᱟᱦᱟ ᱫᱚ ᱨᱟᱠᱟᱵ ᱤᱫᱤᱭᱟ, ᱚᱸᱰᱮ ᱠᱷᱚᱱ ᱜᱮ ᱥᱮᱨᱮᱧ ᱫᱚ ᱚᱰᱚᱠᱚᱜᱼᱟ᱾ ᱦᱳᱭ᱾ ᱚᱸᱰᱮ ᱠᱷᱚᱱ ᱜᱮ ᱥᱮᱨᱮᱧ ᱛᱟᱵᱚᱱ ᱫᱚ ᱚᱰᱚᱠᱚᱜᱼᱟ᱾ ᱛᱟᱨᱯᱚᱨᱮ ᱱᱤᱛᱚᱜ ᱫᱚ ᱚᱱᱟ ᱟᱨᱦᱚᱸ ᱱᱟᱦᱟᱜ ᱤᱭᱟᱹ ᱪᱮᱫ ᱞᱮᱠᱟ? ᱱᱤᱛᱚᱜ ᱵᱚᱦᱩᱛ ᱨᱮᱱᱰᱚᱢ ᱤᱭᱟᱹ᱾ ᱨᱮᱱᱰᱚᱢ ᱜᱮ ᱦᱩᱭᱩᱜᱼᱟ? ᱦᱳᱭ᱾ ᱟᱪᱪᱷᱟ᱾ ᱦᱚᱸ, ᱛᱚᱵᱮ ᱴᱷᱤᱠ ᱜᱮᱭᱟ ᱮᱱᱠᱷᱟᱱ ᱫᱚ᱾ ᱢᱟᱱᱮ, ᱵᱟᱦᱨᱮ ᱨᱮ ᱡᱟᱦᱟᱸ ᱵᱚ ᱛᱟᱦᱮᱱ ᱠᱟᱱᱟ, ᱦᱚᱸ᱾ ᱚᱱᱟ ᱠᱚᱫᱚ ᱠᱟᱹᱡ ᱤᱭᱟᱹ, ᱟᱵᱚᱣᱟᱜ ᱵᱷᱮᱜᱟᱨ ᱨᱮ ᱥᱤᱥᱴᱮᱢ ᱢᱮᱱᱟᱜᱼᱟ, ᱚᱱᱟ ᱚᱱᱩᱥᱟᱨ ᱵᱚᱱ ᱟᱪᱪᱷᱟ᱾ ᱦᱳᱭ᱾ ᱟᱨ ᱡᱮ ᱚᱱᱮ 20, ᱤᱭᱟᱹ, 10,000 ᱮᱢ ᱟᱠᱟᱫ᱾ ᱚᱠᱚᱭ? ᱤᱭᱟᱹ, ᱱᱚᱣᱟ ᱫᱚ᱾ ᱟᱪᱪᱷᱟ᱾ ᱦᱳᱭ᱾ ᱦᱮᱸ᱾ ᱟᱹᱰᱤ ᱡᱷᱟᱹᱞ ᱨᱟᱜ ᱪᱟᱞᱟᱜ ᱫᱚ᱾ ᱦᱚᱸ, ᱡᱚᱠᱷᱱᱟ ᱟᱨ ᱤᱭᱟᱹ, ᱛᱟᱞ ᱜᱷᱟᱹᱲᱤ᱾ ᱮᱱᱨᱮᱦᱚᱸ ᱢᱟᱱᱮ, ᱟᱨ ᱛᱟᱨᱯᱚᱨᱮ ᱱᱤᱭᱟᱹ ᱫᱷᱟᱣ ᱫᱚ, ᱤᱭᱟᱹ, ᱚᱲᱟᱜ ᱨᱮᱫᱚ, ᱤᱭᱟᱹ, ᱦᱟᱣ ᱪᱟᱠᱷᱱᱟ ᱛᱟᱝ ᱦᱟᱺᱰᱤ᱾ ᱦᱟᱣ ᱪᱟᱠᱷᱱᱟ ᱦᱟᱺᱰᱤ᱾ ᱦᱟᱺᱰᱤ᱾ ᱛᱟᱝ ᱦᱟᱺᱰᱤ᱾ ᱦᱚᱸ᱾ ᱮᱛᱮ ᱱᱟ ᱫᱚ ᱚᱱᱮ ᱟᱱᱟᱠ ᱨᱮ ᱛᱟᱢ ᱵᱟᱹᱵᱩ ᱫᱚ ᱠᱚ ᱫᱚᱦᱚ᱾ ᱱᱤᱝᱠᱟᱹ ᱦᱚᱸ ᱵᱟᱢ ᱱᱤᱝᱠᱟᱹ ᱧᱚᱜᱮᱜᱼᱟ᱾ ᱱᱤᱝᱠᱟᱹ ᱚᱱᱛᱮ ᱠᱷᱚᱱᱟᱜ ᱱᱤᱝᱠᱟᱹ ᱧᱚᱜ ᱢᱮ᱾ ᱟᱨ ᱛᱚ ᱤᱭᱟᱹ ᱜᱩᱝᱜᱩ ᱞᱮᱠᱟᱭ ᱜᱚᱜ ᱟᱠᱟᱫ ᱦᱟᱱᱮ ᱤᱭᱟᱹ ᱵᱟᱢ ᱧᱮᱞᱮ ᱠᱟᱱᱟ? ᱪᱮᱫ ᱱᱟ ᱯᱤᱲᱤ ᱯᱤᱴᱟᱹ ᱨᱮᱫᱚ ᱱᱚᱣᱟ ᱚᱠᱟ ᱥᱮᱫ? ᱯᱤᱲᱤ ᱯᱤᱴᱟᱹ ᱨᱮ ᱞᱩᱢᱟᱹᱝ ᱞᱩᱜᱽᱲᱤ᱾ ᱮᱦᱚᱵ ᱤᱫᱤᱭᱟ, ᱦᱟᱱᱛᱮ ᱫᱚ ᱵᱟᱹᱭ ᱵᱟᱹᱭ ᱛᱮᱢ ᱪᱟᱸᱜᱲᱟ ᱤᱫᱤᱭᱟ ᱥᱮ ᱦᱟᱱᱟ᱾ ᱱᱚᱣᱟ ᱥᱮᱨᱮᱧ ᱫᱚ, ᱚᱱᱟ ᱫᱚ ᱟᱢ ᱫᱚ ᱫᱤᱱᱟᱹᱢ ᱥᱮᱨᱮᱧ ᱫᱚ, ᱱᱚᱣᱟ ᱫᱚᱢ ᱵᱟᱲᱟᱭᱟ᱾ ᱫᱚᱝ ᱫᱚ ᱞᱟᱜᱽᱬᱮ ᱠᱟᱱᱟ ᱪᱮ? ᱱᱚᱣᱟ ᱫᱚ ᱫᱚᱝ ᱞᱟᱜᱽᱬᱮ ᱫᱚ ᱵᱟᱝ ᱠᱟᱱᱟ᱾ ᱵᱟᱝ ᱠᱟᱱᱟ᱾ ᱩᱭᱦᱟᱹᱨ ᱟᱠᱟᱫ ᱠᱷᱟᱱ, ᱩᱭᱦᱟᱹᱨ ᱟᱠᱟᱫ ᱵᱟᱠᱷᱟᱱ ᱵᱟᱹᱱᱩᱜᱼᱟ᱾ ᱵᱟᱹᱱᱩᱜᱼᱟ᱾ ᱯᱤᱲᱤ ᱯᱤᱴᱟᱹ ᱨᱮ ᱞᱩᱢᱟᱹᱝ ᱞᱩᱜᱽᱲᱤ᱾ ᱚᱸᱰᱮ ᱫᱚ ᱪᱤᱠᱟᱹ ᱵᱟᱲᱟᱭᱟ ᱟᱨ ᱛᱟᱭᱚᱢ ᱫᱚ? ᱤᱭᱟᱹ, ᱮᱱᱮᱡ ᱡᱚᱝ᱾ ᱵᱮᱴᱟ ᱪᱤᱱᱦᱟᱹ ᱥᱩᱞᱩᱠ᱾ ᱫᱩᱞᱟᱹᱲ ᱵᱮᱴᱟ᱾ ᱫᱩᱞᱟᱹᱲ ᱵᱮᱴᱟ ᱮᱱᱮᱡ ᱡᱚᱝ ᱢᱮ᱾ ᱩᱱᱤ ᱫᱚ ᱟᱵᱚ ᱢᱟᱨᱰᱤ ᱠᱚᱲᱟ ᱠᱟᱱᱟᱭ, ᱦᱳᱭ᱾ ᱦᱳᱭ᱾ ᱠᱷᱮᱞᱳᱸᱰ ᱦᱚᱲ᱾ ᱠᱷᱮᱞᱳᱸᱰ᱾ ᱱᱩᱠᱩ ᱫᱚ ᱤᱱᱠᱟᱹ ᱟᱠᱟᱫ ᱠᱚᱣᱟ᱾ ᱥᱮᱨᱮᱧ ᱫᱚ ᱟᱹᱰᱤ ᱜᱟᱱ ᱜᱮ, ᱟᱫᱚ ᱚᱱᱟ ᱫᱚ ᱵᱚᱪᱷᱚᱨ ᱨᱮ ᱢᱤᱫ ᱫᱷᱟᱣ ᱥᱮᱨᱮᱧ ᱫᱚ ᱵᱟᱝ ᱵᱟᱨᱭᱟ ᱦᱚᱯᱚᱱ ᱟᱭᱳ ᱛᱤᱧ, ᱤᱧ ᱟᱭᱳ ᱛᱟᱠᱚ ᱫᱚᱠᱚ ᱪᱟᱵᱟ ᱵᱟᱲᱟ ᱟᱠᱟᱱᱟ᱾ ᱟᱫᱚ ᱩᱱᱠᱩ ᱢᱟ ᱦᱤᱞᱤ ᱦᱚᱲ, ᱟᱨ ᱱᱩᱠᱩ ᱫᱚ ᱠᱤᱢᱤᱱ᱾ ᱦᱳᱭ᱾ ᱦᱳᱭ, ᱱᱩᱠᱩ ᱫᱚ ᱮᱱᱟ ᱫᱚ ᱵᱟᱢ ᱞᱟᱹᱭᱮᱜᱼᱟ᱾ ᱟᱢ ᱵᱟᱵᱟ ᱫᱚ, ᱟᱢ ᱫᱟᱫᱟ ᱫᱚ, ᱤᱧ ᱫᱚ ᱫᱟᱫᱟ, ᱠᱟᱠᱟ᱾ ᱤᱱᱟᱹ ᱠᱷᱟᱱ ᱫᱚ ᱟᱞᱮ ᱫᱚᱞᱮ ᱠᱟᱠᱟ ᱠᱟᱱ ᱢᱮ᱾ ᱦᱳᱭ, ᱠᱟᱠᱟ ᱠᱟᱱ ᱢᱮᱭᱟ᱾ ᱦᱳᱭ᱾ ᱚ ᱦᱚᱸ᱾ ᱩᱱᱤ ᱫᱚ ᱠᱟᱠᱟ ᱠᱟᱱᱟᱭ ᱛᱟᱵᱚ᱾ ᱦᱮᱸ᱾ ᱦᱳᱭ, ᱟᱵᱚ ᱱᱟ ᱢᱟᱹᱨᱰᱤ ᱠᱟᱱᱟ ᱵᱚᱱ ᱡᱮᱦᱮᱛᱩ᱾ ᱦᱳᱭ᱾ ᱚᱱᱟ ᱠᱷᱟᱱ ᱢᱤᱫᱴᱤᱡ ᱥᱟᱹᱜᱟᱹᱭ ᱛᱟᱵᱚᱱ ᱢᱮᱱᱟᱜᱼᱟ ᱥᱮ᱾ ᱦᱳᱭ᱾ ᱚᱱᱠᱟ ᱵᱚᱱ ᱠᱟᱨᱵᱟᱨᱟ᱾ ᱡᱚᱛᱚ ᱦᱚᱲ ᱜᱮᱛᱚ᱾ ᱟᱪᱪᱷᱟ, ᱚᱠᱟ ᱨᱮ? ᱤᱧ ᱦᱚᱸ ᱠᱟᱠᱟ ᱧᱚᱜ ᱟᱹᱧ ᱢᱮᱥᱮ, ᱢᱟᱥᱮ᱾ ᱩᱱᱤ ᱫᱚ ᱜᱚᱲᱚᱢ ᱵᱟᱵᱟ, ᱜᱚᱲᱚᱢ ᱵᱟᱵᱟ᱾ ᱦᱮᱸ ᱢᱟᱹᱭ, ᱩᱱᱤ ᱫᱚ ᱜᱚᱲᱚᱢ ᱵᱟᱵᱟ ᱠᱟᱱᱟᱭ᱾ ᱵᱩᱰᱷᱟ, ᱵᱩᱰᱷᱟ ᱠᱟᱱᱟᱭ, ᱦᱳᱭ᱾ ᱠᱟᱠᱟ ᱧᱚᱜ ᱟᱹᱧ ᱢᱮ᱾ ᱟᱨ ᱴᱮᱢᱯᱩ ᱛᱟᱭ ᱢᱮᱱᱟᱜᱼᱟ, ᱩᱱᱤ ᱫᱚ ᱵᱟᱡᱟᱨ ᱥᱮᱫ ᱟᱹᱠᱷᱨᱤᱧ ᱠᱮᱫ ᱠᱚᱣᱟ ᱱᱩᱠᱩ ᱫᱚ᱾ ᱛᱤᱥ ᱠᱚᱧ ᱟᱹᱠᱷᱨᱤᱧ ᱟᱠᱟᱫ ᱠᱚᱣᱟ? ᱟᱢ ᱞᱮᱠᱟᱱ ᱜᱤᱫᱽᱨᱟᱹ ᱫᱚ ᱛᱤᱥ ᱠᱚᱧ ᱟᱹᱠᱷᱨᱤᱧ ᱠᱮᱫ ᱠᱚᱣᱟ? ᱩᱱᱤ ᱫᱚ ᱟᱹᱠᱷᱨᱤᱧ ᱠᱮᱫ ᱠᱚᱣᱟ᱾ ᱤᱧ ᱫᱚ ᱟᱹᱠᱷᱨᱤᱧ ᱜᱤᱧ ᱵᱟᱲᱟᱭᱟ᱾ ᱟᱯᱮ ᱞᱮᱠᱟᱱ ᱜᱤᱫᱽᱨᱟᱹ ᱠᱚᱫᱚ ᱛᱤᱥ ᱠᱚᱧ ᱟᱹᱠᱷᱨᱤᱧ ᱠᱚᱣᱟ? ᱱᱩᱭ ᱦᱚᱸ ᱤᱫᱤ ᱠᱟᱭ ᱢᱮ ᱠᱟᱹᱡ ᱛᱟᱦᱞᱮ, ᱦᱳᱭ᱾ ᱦᱳᱭ, ᱤᱧ ᱫᱚᱧ ᱟᱹᱠᱷᱨᱤᱧᱮᱫ ᱠᱚᱣᱟ᱾ ᱟᱪᱪᱷᱟ, ᱩᱱᱤ ᱟᱹᱠᱷᱨᱤᱧ ᱠᱟᱭ ᱢᱮ᱾ ᱟᱨ ᱪᱮᱫ ᱟᱹᱠᱷᱨᱤᱧ ᱠᱟᱹᱢᱤ ᱛᱚ, ᱟᱫᱚ ᱡᱟᱦᱟᱸ